ᱥᱟᱱᱟᱢ ᱠᱚᱜᱮ ᱥᱟᱱᱛᱟᱲ ᱫᱤᱥᱚᱢ ᱴᱤᱵᱷᱤ ᱨᱮ ᱥᱟᱹᱜᱩᱱ ᱫᱟᱨᱟᱢ᱾ ᱛᱮᱦᱮᱧ ᱫᱚ ᱢᱤᱫᱴᱟᱝ ᱟᱹᱰᱤ ᱜᱩᱨᱩᱛᱛᱚᱯᱩᱨᱱᱚ ᱥᱟᱛᱟᱢ ᱟᱛᱮ ᱵᱚᱱ ᱜᱟᱯᱟᱞ ᱢᱟᱨᱟᱣᱟ, ᱡᱟᱦᱟᱸ ᱫᱚ ᱦᱩᱭᱩᱜ ᱠᱟᱱᱟ UCC, ᱢᱮᱱᱮᱫ ᱤᱭᱩᱱᱤᱯᱷᱚᱨᱢ ᱥᱤᱵᱤᱞ ᱠᱳᱰ᱾ ᱢᱮᱱᱠᱷᱟᱱ ᱱᱚᱜᱼᱚᱭ ᱤᱭᱩᱱᱤᱯᱷᱚᱨᱢ ᱥᱤᱵᱤᱞ ᱠᱳᱰ ᱪᱮᱫ ᱠᱟᱱᱟ? ᱟᱛᱳ ᱚᱲᱟᱜ ᱠᱚᱨᱮ ᱡᱟᱦᱟᱸᱭ ᱦᱮᱱᱟᱜ ᱵᱚᱱᱟ, ᱦᱚᱭᱛᱳ ᱟᱭᱢᱟ ᱦᱚᱲ ᱜᱮᱵᱚᱱ ᱵᱟᱰᱟᱭᱟ, ᱟᱨ ᱟᱭᱢᱟ ᱦᱚᱲ ᱜᱮ ᱵᱟᱝᱵᱚᱱ ᱵᱟᱰᱟᱭᱟ ᱡᱮ ᱤᱭᱩᱱᱤᱯᱷᱚᱨᱢ ᱥᱤᱵᱤᱞ ᱠᱳᱰ ᱫᱚ ᱪᱮᱫ ᱠᱟᱱᱟ᱾ ᱚᱱᱟᱜᱮ ᱛᱮᱦᱮᱧ ᱵᱩᱴᱟᱹ ᱥᱟᱺᱦᱤᱡ, ᱢᱟᱱᱮ ᱱᱚᱣᱟ ᱨᱮᱱᱟᱜ ᱛᱮᱛᱮᱫ ᱪᱮᱫ ᱠᱟᱱᱟ, ᱤᱭᱩᱱᱤᱯᱷᱚᱨᱢ ᱥᱤᱵᱤᱞ ᱠᱳᱰ ᱨᱮᱱᱟᱜ ᱛᱮᱛᱮᱫ ᱪᱮᱫ ᱠᱟᱱᱟ, ᱚᱱᱟᱜᱮ ᱟᱹᱰᱤ ᱯᱷᱟᱨᱪᱟ ᱯᱷᱟᱨᱪᱤ ᱵᱚᱱ ᱵᱟᱰᱟᱭᱟ ᱱᱟᱦᱟᱜ᱾ ᱛᱮᱦᱮᱧ ᱟᱵᱚ ᱵᱚᱱ ᱧᱟᱢ ᱟᱠᱟᱫᱮᱭᱟ ᱰᱚᱠᱴᱚᱨ ᱥᱤᱵ ᱥᱚᱝᱠᱚᱨ ᱥᱚᱨᱮᱱ᱾ ᱛᱚ ᱜᱚᱢᱠᱮ, ᱱᱚᱣᱟ ᱥᱟᱱᱛᱟᱲ ᱫᱤᱥᱚᱢ ᱴᱤᱵᱷᱤ ᱨᱮ ᱥᱟᱹᱜᱩᱱ ᱫᱟᱨᱟᱢ᱾ ᱦᱮᱸ, ᱡᱷᱚᱛᱚ ᱠᱚᱜᱮ ᱥᱟᱹᱜᱩᱱ ᱫᱟᱨᱟᱢ ᱤᱧ ᱯᱟᱦᱴᱟ ᱠᱷᱚᱱ ᱦᱚᱸ᱾ ᱡᱟᱦᱟᱸ ᱯᱚᱪᱷᱤᱢ ᱵᱟᱝᱞᱟ ᱥᱚᱨᱠᱟᱨ ᱥᱟᱞᱟᱜ ᱟᱡᱟᱜ ᱡᱚᱯᱲᱟᱣ ᱢᱮᱱᱟᱜ ᱟᱠᱟᱫ ᱛᱟᱭᱟ᱾ ᱜᱚᱢᱠᱮ, ᱟᱢ ᱡᱮ ᱱᱚᱜᱼᱚᱭ ᱱᱚᱣᱟ ᱯᱚᱪᱷᱤᱢ ᱵᱟᱝᱞᱟ ᱥᱚᱨᱠᱟᱨ ᱨᱮ ᱡᱚᱯᱲᱟᱣ ᱢᱮᱱᱟᱜ ᱢᱮᱭᱟ, ᱪᱮᱫ ᱞᱮᱠᱟ ᱡᱚᱯᱲᱟᱣ ᱟᱠᱟᱱ ᱢᱮᱱᱟᱜ ᱢᱮᱭᱟ? ᱦᱮᱸ, ᱤᱧ ᱫᱚ ᱱᱟᱦᱟᱜ ᱱᱚᱜᱼᱚᱭ ᱡᱟᱦᱟᱸ ᱯᱚᱪᱷᱤᱢ ᱵᱟᱝᱞᱟ ᱨᱮ ᱴᱨᱟᱭᱵᱟᱞ ᱮᱰᱵᱟᱭᱡᱟᱨᱤ ᱠᱟᱣᱩᱱᱥᱤᱞ ᱢᱮᱱᱟᱜ, ᱚᱱᱟᱨᱮ ᱢᱤᱫᱴᱟᱝ ᱥᱚᱦᱮᱫ ᱠᱟᱹᱱᱟᱹᱧ, ᱤᱱᱵᱷᱟᱭᱴᱤ ᱢᱮᱢᱵᱟᱨ᱾ ᱥᱟᱶ ᱥᱟᱶᱛᱮ ᱯᱚᱪᱷᱤᱢ ᱵᱟᱝᱞᱟ ᱟᱹᱫᱤᱵᱟᱹᱥᱤ ᱩᱱᱱᱚᱭᱚᱱ ᱮᱵᱚᱝ ᱥᱟᱝᱥᱠᱨᱤᱛᱤᱠ ᱯᱚᱨᱤᱥᱚᱫᱽ ᱡᱟᱦᱟᱸ ᱵᱳᱨᱰ ᱡᱟᱦᱟᱸ ᱢᱮᱱᱟᱜᱼᱟ, ᱚᱱᱟ ᱨᱮᱱ ᱦᱚᱸ ᱢᱮᱢᱵᱟᱨ ᱠᱟᱹᱱᱟᱹᱧ᱾ ᱟᱨ ᱯᱚᱪᱷᱤᱢ ᱵᱟᱝᱞᱟ ᱟᱹᱫᱤᱵᱟᱹᱥᱤ ᱚ ᱞᱳᱠᱚ ᱥᱚᱝᱥᱠᱨᱤᱛᱤ ᱡᱟᱦᱟᱸ ᱯᱚᱨᱥᱚᱫᱽ ᱢᱤᱫᱴᱟᱝ ᱢᱮᱱᱟᱜᱼᱟ, ᱚᱱᱟ ᱨᱤᱱᱤᱡ ᱦᱚᱸ ᱢᱮᱢᱵᱟᱨ ᱠᱟᱹᱱᱟᱹᱧ᱾ ᱱᱚᱜᱼᱚᱭ ᱡᱮ ᱛᱮᱦᱮᱧ ᱵᱷᱟᱨᱚᱛ ᱫᱤᱥᱚᱢ ᱨᱮ ᱞᱟᱹᱜᱩᱭ ᱫᱟᱠᱚ ᱡᱮ ᱤᱭᱩᱱᱤᱯᱷᱚᱨᱢ ᱥᱤᱵᱤᱞ ᱠᱳᱰ, ᱱᱚᱜᱼᱚ ᱱᱟ ᱞᱟᱹᱭ ᱛᱮᱫᱚ ᱪᱮᱫ ᱵᱩᱡᱷᱟᱹᱜᱼᱟ? ᱢᱟᱱᱮ ᱪᱮᱫ ᱠᱟᱱᱟ ᱱᱚᱣᱟ ᱫᱚ? ᱟᱪᱪᱷᱟ, ᱤᱭᱩᱱᱤᱯᱷᱚᱨᱢ ᱥᱤᱵᱤᱞ ᱠᱳᱰ ᱫᱚ ᱵᱟᱝᱞᱟ ᱛᱮ ᱵᱚᱞᱮ ᱚᱵᱷᱤᱱᱱᱚ ᱫᱮᱣᱟᱱᱤ ᱵᱤᱫᱷᱤ᱾ ᱟᱵᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱯᱚᱱᱚᱛ ᱢᱮᱱᱟᱜᱼᱟ, ᱥᱮ ᱵᱷᱟᱨᱚᱛ ᱨᱮᱱᱟᱜ ᱡᱟᱦᱟᱸ ᱛᱤᱱᱟᱹᱜ ᱜᱮ ᱡᱤᱭᱳᱜᱨᱟᱯᱷᱤᱠᱮᱞ ᱨᱤᱡᱤᱭᱟᱱ ᱢᱮᱱᱟᱜᱼᱟ, ᱡᱟᱦᱟᱸ ᱨᱮᱜᱮ ᱱᱚᱣᱟ ᱫᱚ ᱵᱷᱟᱨᱚᱛ ᱨᱮᱱᱟᱜ ᱚᱝᱥᱚ ᱠᱟᱱᱟ, ᱚᱱᱟ ᱨᱮᱜᱮ ᱱᱚᱰᱮ ᱢᱤᱫᱴᱟᱝ ᱚᱵᱷᱤᱱᱱᱚ ᱫᱮᱣᱟᱱᱤ ᱵᱤᱫᱷᱤ, ᱤᱭᱩᱱᱤᱯᱷᱚᱨᱢ ᱥᱤᱵᱤᱞ ᱠᱳᱰ ᱞᱟᱹᱜᱩ ᱞᱟᱜᱟᱫ ᱢᱤᱫᱴᱟᱝ ᱯᱨᱚᱥᱛᱟᱵ ᱱᱤᱭᱟᱹ ᱫᱷᱟᱣ ᱦᱤᱡᱩᱜ ᱠᱟᱱ 20 ᱡᱩᱞᱟᱭ ᱡᱟᱦᱟᱸ ᱥᱚᱝᱥᱚᱫ ᱵᱷᱚᱵᱚᱱ ᱵᱟᱹᱭᱥᱟᱹᱜ ᱠᱟᱱ, ᱡᱟᱦᱟᱸ ᱥᱚᱝᱥᱚᱫ ᱨᱮ ᱞᱳᱠᱥᱚᱵᱷᱟ ᱮᱵᱚᱝ ᱚᱫᱷᱤᱵᱮᱥᱚᱱ ᱵᱟᱹᱭᱥᱟᱹᱜ ᱞᱟᱜᱟᱫ, ᱚᱱᱟᱨᱮ ᱢᱤᱫᱴᱟᱝ ᱯᱨᱚᱥᱛᱟᱵ ᱱᱤᱭᱟᱹ ᱫᱷᱟᱣ ᱨᱮ ᱡᱟᱦᱟᱸᱭ ᱵᱤᱡᱮᱯᱤ ᱥᱚᱨᱠᱟᱨ ᱠᱟᱱᱟᱭ, ᱠᱮᱱᱫᱨᱚ ᱥᱚᱨᱠᱟᱨ ᱨᱮ ᱡᱟᱦᱟᱸᱭ ᱢᱮᱱᱟᱭ, ᱩᱱᱤ ᱱᱚᱣᱟ ᱯᱨᱚᱥᱛᱟᱵ ᱱᱚᱣᱟ ᱨᱮ ᱜᱟᱞᱚᱪ ᱞᱟᱜᱟᱫᱚᱜ ᱠᱟᱱᱟᱭ᱾ ᱫᱮ ᱱᱚᱣᱟ ᱨᱮᱫᱚ ᱵᱟᱯᱞᱟ, ᱛᱟᱨᱯᱚᱨ ᱵᱟᱯᱞᱟ ᱪᱷᱟᱯᱟᱪᱷᱟᱰᱤ, ᱥᱚᱢᱯᱚᱛᱛᱤ ᱦᱟᱹᱴᱤᱧ, ᱟᱨ ᱡᱟᱦᱟᱸᱭ ᱜᱤᱫᱽᱨᱟᱹ ᱠᱚ, ᱡᱟᱦᱟᱸᱭ ᱨᱮᱱ ᱟᱡ ᱜᱤᱫᱽᱨᱟᱹ ᱵᱟᱠᱚ ᱛᱟᱦᱮᱱᱟ, ᱩᱱᱠᱩ ᱡᱟᱦᱟᱸᱭ ᱜᱤᱫᱽᱨᱟᱹ ᱠᱚ ᱦᱟᱛᱟᱣ ᱠᱚᱫᱚ, ᱡᱟᱦᱟᱸᱭ ᱡᱮ ᱟᱡ ᱯᱚᱥᱥᱚ ᱯᱩᱛᱨᱚ ᱞᱮᱠᱟ ᱠᱚ ᱫᱚ, ᱚᱱᱟ ᱨᱮᱭᱟᱜ, ᱚᱱᱟ ᱞᱟᱜᱟᱫ ᱢᱤᱫᱴᱟᱝ ᱟᱹᱭᱤᱱ᱾ ᱟᱨ ᱩᱛᱛᱚᱨᱟᱫᱷᱤᱠᱟᱨ, ᱟᱵᱚᱨᱮᱱ ᱢᱮᱱᱟᱜ ᱵᱚᱱᱟ, ᱟᱵᱚᱨᱮᱱ ᱯᱚᱯᱚᱝᱲᱟ ᱠᱚ ᱡᱟᱦᱟᱸᱭ ᱠᱚᱠᱚ ᱛᱟᱦᱮᱱ, ᱩᱱᱠᱩ ᱞᱟᱜᱟᱫ ᱩᱛᱛᱚᱨᱟᱫᱷᱤᱠᱟᱨ ᱡᱟᱦᱟᱸ ᱥᱚᱢᱯᱚᱛᱛᱤ ᱦᱟᱹᱴᱤᱧ ᱠᱚ ᱛᱟᱦᱮᱱᱟ, ᱱᱚᱣᱟ ᱠᱚ ᱪᱮᱛᱟᱱ ᱵᱷᱟᱨᱚᱛ ᱵᱚᱨᱥᱚ ᱨᱮ ᱡᱟᱹᱛᱤ, ᱵᱚᱨᱱᱚ, ᱫᱷᱚᱨᱢᱚ ᱥᱟᱢᱮᱞᱟᱭ ᱛᱮ ᱢᱤᱫ ᱨᱚᱠᱚᱢ ᱟᱹᱭᱤᱱ ᱵᱷᱟᱨᱚᱛ ᱨᱮ ᱞᱟᱹᱜᱩ ᱞᱟᱜᱟᱫ᱾ ᱢᱟᱱᱮ ᱢᱤᱫᱴᱟᱝ ᱫᱤᱥᱚᱢ ᱢᱤᱫᱴᱮᱱ ᱟᱹᱭᱤᱱ᱾ ᱦᱮᱸ, ᱢᱤᱫᱴᱟᱝ ᱫᱤᱥᱚᱢ ᱢᱤᱫᱴᱟᱝ ᱟᱹᱭᱤᱱ᱾ ᱟᱫᱚ ᱱᱚᱣᱟ ᱦᱩᱭᱩᱜᱼᱟ᱾ ᱱᱚᱣᱟ ᱨᱮ ᱱᱚᱜᱼᱚᱭ ᱡᱮ ᱟᱵᱚ ᱱᱟᱦᱟᱜ ᱥᱟᱱᱛᱟᱲ ᱠᱟᱱᱟ ᱵᱚᱱ ᱥᱮ ᱟᱵᱚ ᱟᱹᱫᱤᱵᱟᱹᱥᱤ ᱠᱟᱱᱟ ᱠᱚ, ᱱᱚᱣᱟ ᱱᱩᱠᱩ ᱪᱮᱛᱟᱱ ᱨᱮ ᱛᱤᱱᱟᱹᱜ ᱮᱯᱷᱮᱠᱴ ᱧᱩᱨ ᱫᱟᱲᱮᱭᱟᱜᱼᱟ ᱱᱚᱣᱟ ᱠᱚ? ᱦᱮᱸ, ᱟᱥᱚᱞᱮ ᱱᱚᱣᱟ ᱡᱟᱦᱟᱸ ᱚᱵᱷᱤᱱᱱᱚ ᱫᱮᱣᱟᱱᱤ ᱵᱤᱫᱷᱤ ᱥᱮ ᱤᱭᱩᱱᱤᱯᱷᱚᱨᱢ ᱥᱤᱵᱤᱞ ᱠᱳᱰ, ᱱᱚᱣᱟ ᱨᱮᱱᱟᱜ ᱢᱤᱫᱴᱟᱝ ᱨᱩᱯᱨᱮᱠᱷᱟ ᱵᱷᱟᱨᱚᱛ ᱥᱚᱨᱠᱟᱨ ᱯᱟᱦᱴᱟ ᱠᱷᱚᱱ ᱱᱤᱛ ᱫᱷᱟᱹᱵᱤᱡ ᱛᱮ ᱵᱟᱠᱚ ᱯᱟᱥᱱᱟᱣ ᱟᱠᱟᱫᱟ᱾ ᱟᱪᱪᱷᱟ᱾ ᱢᱤᱫᱴᱟᱝ ᱜᱟᱞᱚᱪ ᱨᱮᱭᱟᱜ ᱠᱚ ᱪᱮᱥᱴᱟᱭᱮᱫᱟ, ᱡᱮ ᱡᱮᱢᱚᱱ ᱢᱤᱫᱴᱟᱝ ᱠᱟᱛᱷᱟ ᱡᱟᱦᱟᱸ ᱜᱟᱞᱢᱟᱨᱟᱣ ᱤᱧ ᱟᱸᱡᱚᱢ ᱮᱫᱟ, ᱱᱤᱛ ᱫᱷᱟᱹᱵᱤᱡ ᱛᱮ ᱚᱱᱟ ᱨᱮᱱᱟᱜ ᱢᱤᱫᱴᱟᱝ ᱱᱳᱴᱤᱯᱷᱤᱠᱮᱥᱚᱱ ᱵᱟᱭ ᱦᱩᱭ ᱠᱟᱱᱟ᱾ ᱢᱮᱱᱠᱷᱟᱱ ᱱᱚᱣᱟ ᱱᱤᱝᱠᱟᱹ ᱜᱮ ᱢᱤᱫᱴᱟᱝ ᱚᱵᱮᱵᱚᱥᱛᱷᱟ ᱛᱮᱭᱟᱨ ᱠᱟᱛᱮᱫ, ᱢᱟᱱᱮ ᱡᱷᱚᱛᱚ ᱦᱚᱲ ᱜᱮ ᱢᱤᱫᱴᱟᱝ ᱪᱤᱱᱛᱟᱹ ᱨᱮ ᱫᱚᱦᱚ ᱠᱟᱛᱮᱫ ᱢᱤᱫᱴᱟᱝ ᱵᱤᱞ ᱛᱮᱦᱮᱧ ᱥᱚᱝᱥᱚᱫ ᱨᱮ ᱦᱤᱡᱩᱜ ᱞᱟᱜᱟᱫᱚᱜ ᱠᱟᱱᱟ᱾ ᱩᱛᱛᱚᱨ ᱯᱩᱨᱩᱵ ᱨᱮᱱ ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱡᱟᱦᱟᱸᱭ ᱫᱚ ᱟᱵᱚᱨᱮᱱ ᱱᱚᱣᱟ ᱟᱥᱟᱢ ᱠᱷᱚᱱ ᱮᱦᱚᱵ ᱠᱟᱛᱮᱫ ᱛᱨᱤᱯᱩᱨᱟ, ᱢᱤᱡᱳᱨᱟᱢ, ᱱᱟᱜᱟᱞᱮᱱᱰ, ᱡᱟᱦᱟᱸ ᱠᱚᱨᱮ ᱜᱮ ᱢᱮᱱᱟᱜ ᱠᱚᱣᱟ ᱩᱛᱛᱚᱨ ᱯᱩᱨᱩᱵ ᱨᱮ ᱡᱟᱦᱟᱸᱭ ᱟᱹᱫᱤᱵᱟᱹᱥᱤ, ᱩᱱᱠᱩ ᱚᱸᱰᱮᱱ ᱠᱚ ᱟᱹᱫᱤᱵᱟᱹᱥᱤ ᱱᱚᱣᱟ ᱵᱤᱞ ᱨᱮᱭᱟᱜ ᱠᱟᱛᱷᱟ ᱟᱸᱡᱚᱢ ᱠᱟᱛᱮᱫ ᱡᱚᱠᱷᱚᱱ ᱵᱤᱨᱳᱫᱷ ᱠᱚ ᱮᱦᱚᱵ ᱠᱮᱫᱟ, ᱟᱪᱪᱷᱟ᱾ ᱩᱱ ᱡᱚᱠᱷᱚᱡ ᱵᱷᱟᱨᱚᱛ ᱥᱚᱨᱠᱟᱨ ᱥᱟᱶ ᱥᱟᱶᱛᱮ ᱱᱚᱣᱟ ᱡᱟᱦᱟᱸᱭ ᱵᱤᱡᱮᱯᱤ ᱯᱟᱨᱴᱤ ᱡᱟᱦᱟᱸᱭ ᱱᱚᱣᱟ ᱵᱤᱞ ᱟᱹᱜᱩᱭ ᱞᱟᱜᱟᱫᱚᱜ ᱠᱟᱱᱟ, ᱩᱱᱠᱩ ᱠᱚ ᱞᱟᱹᱭ ᱠᱮᱫᱟ ᱡᱮ ᱩᱛᱛᱚᱨ ᱯᱩᱨᱩᱵ ᱨᱮᱱ ᱟᱹᱫᱤᱵᱟᱹᱥᱤ ᱫᱚ ᱱᱚᱣᱟ ᱵᱤᱞ ᱛᱮ ᱵᱟᱭ ᱮᱯᱷᱮᱠᱴ ᱠᱚᱣᱟ᱾ ᱟᱪᱪᱷᱟ᱾ ᱢᱮᱱᱠᱷᱟᱱ ᱵᱷᱟᱨᱚᱛᱵᱚᱨᱥᱚ ᱨᱮᱭᱟᱜ ᱤᱱᱟᱹ ᱵᱟᱫ ᱠᱟᱛᱮᱫ ᱮᱴᱟᱜ ᱚᱝᱥᱚ ᱨᱮ, ᱡᱟᱦᱟᱸ ᱨᱮ ᱟᱵᱚ ᱛᱮᱦᱮᱧ ᱡᱷᱟᱲᱠᱷᱚᱸᱰ ᱨᱮ, ᱩᱲᱤᱥᱥᱟ ᱨᱮ, ᱯᱚᱪᱷᱤᱢ ᱵᱟᱝᱞᱟ ᱨᱮ, ᱱᱚᱰᱮ ᱡᱟᱦᱟᱸ ᱵᱷᱟᱨᱚᱛ ᱨᱮᱱᱟᱜ ᱮᱴᱟᱜ ᱡᱟᱭᱜᱟ ᱨᱮ ᱢᱮᱱᱟᱜ ᱠᱚ, ᱱᱚᱣᱟ ᱯᱟᱦᱴᱟ ᱟᱵᱚ᱾ ᱱᱚᱣᱟ ᱯᱟᱦᱴᱟ ᱨᱮ, ᱡᱟᱦᱟᱸ ᱱᱤᱛᱚᱜ ᱯᱨᱟᱭ ᱟᱵᱚ ᱯᱷᱤᱯᱛᱷ ᱥᱤᱰᱩᱞ ᱨᱤᱡᱤᱭᱟᱱ ᱨᱮ ᱡᱟᱦᱟᱸ ᱛᱤᱱᱟᱹᱜ ᱯᱚᱱᱚᱛ ᱠᱚ ᱢᱮᱱᱟᱜᱼᱟ, ᱚᱱᱟ ᱠᱚᱨᱮ ᱟᱹᱫᱤᱵᱟᱹᱥᱤ ᱠᱚ ᱟᱭᱢᱟ ᱥᱟᱸᱜᱮ ᱢᱮᱱᱟᱜ ᱠᱚᱣᱟ᱾ ᱱᱩᱠᱩ ᱞᱟᱜᱟᱫ ᱪᱮᱫ ᱟᱹᱭᱤᱱ ᱦᱩᱭᱩᱜᱼᱟ, ᱵᱟᱭ ᱦᱩᱭᱩᱜᱼᱟ, ᱱᱩᱠᱩ ᱠᱷᱮᱛᱨᱮ ᱦᱚᱸ ᱱᱚᱣᱟ ᱞᱟᱹᱜᱩᱜᱼᱟ ᱥᱮ ᱵᱟᱭ ᱞᱟᱹᱜᱩᱜᱼᱟ, ᱚᱱᱟ ᱞᱟᱜᱟᱫ ᱥᱚᱨᱠᱟᱨ ᱯᱟᱦᱴᱟ ᱠᱷᱚᱱ ᱢᱤᱫᱴᱮᱱ ᱠᱟᱛᱷᱟ ᱵᱟᱭ ᱜᱟᱞᱢᱟᱨᱟᱣ ᱠᱟᱱᱟ, ᱥᱮ ᱥᱚᱝᱥᱚᱫ ᱨᱮᱦᱚᱸ ᱵᱤᱡᱮᱯᱤ ᱯᱟᱨᱴᱤ ᱯᱟᱦᱴᱟ ᱠᱷᱚᱱ ᱡᱟᱦᱟᱸᱭ ᱵᱤᱞ ᱠᱚ ᱟᱹᱜᱩ ᱞᱟᱜᱟᱫᱚᱜ ᱠᱟᱱᱟ, ᱚᱱᱟ ᱵᱟᱭ ᱜᱟᱞᱢᱟᱨᱟᱣ ᱠᱟᱱᱟ᱾ ᱟᱫᱚ ᱵᱚᱛᱚᱨ ᱫᱚ ᱱᱚᱰᱮ ᱜᱮ, ᱟᱵᱚᱨᱮᱱ ᱥᱤᱰᱩᱞ ᱴᱨᱟᱭᱤᱵᱽ ᱡᱟᱦᱟᱸᱭ ᱠᱟᱱᱟ ᱠᱚ ᱩᱛᱛᱚᱨ ᱯᱩᱨᱩᱵ ᱨᱮᱱ, ᱩᱱᱠᱩ ᱞᱟᱜᱟᱫ ᱵᱷᱤᱱᱟᱹ ᱟᱹᱭᱤᱱ, ᱟᱵᱚ ᱞᱟᱜᱟᱫ ᱵᱷᱤᱱᱟᱹ ᱟᱹᱭᱤᱱ, ᱱᱚᱝᱠᱟᱱᱟᱜ ᱵᱮᱯᱟᱨ ᱢᱤᱫᱴᱟᱝ ᱰᱟᱢᱟᱰᱳᱞ ᱥᱤᱪᱩᱭᱮᱥᱚᱱ ᱨᱮ ᱢᱮᱱᱟᱜᱼᱟ᱾ ᱛᱚ ᱱᱚᱜᱼᱚᱭ ᱡᱮ ᱱᱚᱣᱟ ᱡᱩᱫᱤ ᱞᱟᱹᱜᱩᱜ ᱜᱮᱭᱟ ᱱᱟᱦᱟᱜ, ᱱᱚᱰᱮ ᱟᱵᱚᱣᱟᱜ ᱱᱚᱜᱼᱚᱭ ᱡᱮ ᱡᱟᱦᱟᱸ ᱟᱵᱚᱣᱟᱜ ᱟᱹᱱ ᱟᱹᱨᱤ ᱟᱞᱟᱜᱽ ᱟᱞᱟᱜᱽ ᱜᱮᱭᱟ, ᱡᱮᱢᱚᱱ ᱟᱵᱚ ᱡᱟᱦᱟᱸ ᱵᱚᱱ ᱵᱤᱦᱟᱹ ᱵᱟᱯᱞᱟᱜ ᱟᱵᱚᱱ, ᱟᱵᱚᱨᱮᱱ ᱠᱩᱲᱤ ᱜᱤᱫᱽᱨᱟᱹ ᱫᱚ ᱱᱟᱦᱟᱜ ᱦᱟᱥᱟ ᱡᱟᱭᱜᱟ ᱫᱚ ᱵᱟᱵᱚ ᱮᱢᱟ ᱠᱚ ᱠᱟᱱᱟ, ᱡᱩᱫᱤ ᱠᱚᱲᱟ ᱜᱤᱫᱽᱨᱟᱹ ᱠᱚ ᱛᱟᱦᱮᱱᱟ᱾ ᱟᱨ ᱟᱵᱚᱣᱟᱜ ᱡᱟᱦᱟᱸ ᱟᱵᱚᱣᱟᱜ ᱟᱹᱭᱤᱱ ᱦᱮᱱᱟᱜᱼᱟ ᱡᱮ ᱟᱵᱚ ᱫᱚ ᱵᱟᱯᱞᱟ ᱨᱮ ᱟᱵᱚᱣᱟᱜ ᱟᱹᱨᱤᱪᱟᱹᱞᱤ, ᱟᱵᱚᱣᱟᱜ ᱫᱷᱚᱨᱚᱢ ᱞᱮᱠᱟᱛᱮᱵᱚᱱ ᱵᱟᱯᱞᱟ ᱫᱟᱲᱮᱭᱟᱜᱼᱟ᱾ ᱱᱚᱰᱮ ᱠᱤ ᱱᱚᱣᱟ ᱮᱯᱷᱮᱠᱴ ᱦᱤᱡᱩᱜᱼᱟ? ᱮᱠᱷᱚᱱ ᱱᱚᱣᱟ ᱵᱤᱞ ᱨᱮᱱᱟᱜ ᱡᱟᱦᱟᱸ ᱯᱩᱨᱟᱹ ᱯᱩᱥᱴᱟᱹ ᱱᱤᱛ ᱫᱷᱟᱹᱵᱤᱡ ᱛᱮ ᱵᱟᱝ ᱞᱟᱹᱭ ᱠᱟᱱ ᱠᱷᱟᱹᱛᱤᱨ ᱵᱟᱝ ᱢᱚᱱᱮᱜ ᱠᱟᱱᱟ᱾ ᱛᱚᱵᱮ ᱵᱷᱟᱨᱚᱛ ᱫᱤᱥᱚᱢ ᱨᱮ ᱱᱚᱣᱟ ᱢᱤᱫᱴᱟᱝ ᱠᱟᱛᱷᱟ ᱛᱮᱦᱮᱧ ᱟᱹᱭᱠᱟᱹᱜ ᱠᱟᱱᱟ ᱡᱮ ᱡᱟᱦᱟᱸᱭ ᱵᱤᱡᱮᱯᱤ ᱯᱟᱨᱴᱤ 1980 ᱥᱟᱞ ᱨᱮ ᱦᱮᱡ ᱛᱟᱭᱱᱚᱢ ᱯᱮᱭᱟ ᱮᱡᱮᱱᱰᱟ ᱛᱮ ᱞᱟᱹᱲᱦᱟᱹᱭ ᱞᱮᱫ ᱛᱟᱦᱮᱸᱱ᱾ ᱢᱤᱫᱴᱟᱝ ᱦᱩᱭᱩᱜ ᱠᱟᱱᱟ ᱡᱮ ᱚᱡᱳᱫᱽᱫᱷᱟ ᱨᱮ ᱨᱟᱢ ᱢᱚᱱᱫᱤᱨ ᱛᱮᱭᱟᱨ, ᱫᱚᱥᱨᱟ ᱦᱩᱭᱩᱜ ᱠᱟᱱᱟ ᱡᱚᱢᱢᱩ ᱠᱟᱥᱢᱤᱨ ᱨᱮ 370 ᱨᱮᱱᱟᱜ ᱫᱷᱟᱨᱟ, ᱚᱱᱟ ᱡᱟᱛᱮ ᱢᱩᱪᱟᱹᱫᱚᱜ ᱢᱟ᱾ ᱟᱨ ᱛᱮᱥᱟᱨ ᱛᱟᱦᱮᱸ ᱞᱮᱱᱟ ᱥᱟᱨᱟ ᱵᱷᱟᱨᱚᱛ ᱵᱚᱨᱥᱚ ᱨᱮᱱ ᱡᱟᱹᱛᱤ ᱵᱚᱨᱱᱚ ᱦᱚᱲ ᱢᱤᱫ ᱠᱟᱛᱮᱫ ᱜᱮ ᱤᱭᱩᱱᱤᱯᱷᱚᱨᱢ ᱥᱤᱵᱤᱞ ᱠᱳᱰ ᱞᱟᱹᱜᱩ᱾ ᱢᱟᱱᱮ ᱢᱤᱫᱴᱟᱝ ᱫᱤᱥᱚᱢ, ᱢᱤᱫᱴᱟᱝ ᱫᱤᱥᱚᱢ, ᱢᱤᱫᱴᱟᱝ ᱟᱹᱭᱤᱱ᱾ ᱟᱫᱚ ᱵᱷᱟᱨᱚᱛ ᱵᱚᱨᱥᱚ ᱨᱮᱭᱟᱜ ᱡᱟᱦᱟᱸ ᱛᱮᱦᱮᱧ ᱥᱚᱝᱵᱤᱫᱷᱟᱱ ᱠᱟᱱ ᱛᱟᱵᱚᱱᱟ, ᱡᱟᱦᱟᱸ ᱟᱹᱨᱤ ᱞᱮᱠᱟᱛᱮ ᱟᱭᱢᱟ ᱜᱟᱱ ᱵᱟᱯᱞᱟ ᱨᱮᱱᱟᱜ ᱵᱤᱪᱟᱹᱨ ᱦᱩᱭᱩᱜ ᱠᱟᱱᱟ, ᱚᱱᱟᱨᱮ ᱱᱤᱛᱚᱜ ᱢᱤᱫᱴᱟᱝ ᱢᱤᱫ ᱞᱮᱠᱟ ᱟᱹᱜᱩ ᱨᱮᱭᱟᱜ ᱠᱩᱨᱩᱢᱩᱴᱩᱜ ᱠᱟᱱᱟ᱾ ᱟᱫᱚ ᱵᱷᱟᱨᱚᱛ ᱵᱚᱨᱥᱚ ᱢᱤᱫᱴᱟᱝ ᱡᱟᱭᱜᱟ ᱨᱮ ᱡᱟᱦᱟᱸᱭ ᱵᱤᱡᱮᱯᱤ ᱯᱟᱨᱴᱤ ᱛᱮᱦᱮᱧ ᱯᱚᱱᱚᱛ ᱨᱮ ᱢᱮᱱᱟᱭᱟ, ᱛᱚ ᱩᱱᱠᱩ ᱢᱟ ᱢᱤᱫᱴᱟᱝ ᱦᱤᱱᱫᱩᱣᱟᱜ ᱡᱟᱛᱤᱭᱚᱛᱟᱵᱟᱫᱤ ᱢᱤᱫᱴᱟᱝ ᱨᱟᱡᱽᱱᱤᱛᱤᱠ ᱫᱚᱞ ᱦᱚᱸᱠᱚ ᱫᱚᱞ ᱠᱟᱱᱟ᱾ ᱛᱮᱦᱮᱧ ᱱᱚᱣᱟ ᱵᱚᱛᱚᱨ ᱦᱚᱸ ᱛᱮᱦᱮᱧ ᱠᱟᱱᱟ ᱡᱮ ᱛᱮᱦᱮᱧ ᱡᱟᱦᱟᱸ ᱜᱮ ᱱᱚᱣᱟ ᱵᱷᱟᱨᱚᱛ ᱫᱤᱥᱚᱢ ᱨᱮ ᱮᱴᱟᱜ ᱡᱟᱹᱛᱤ ᱨᱮᱱ ᱦᱚᱲ ᱢᱮᱱᱟᱜ ᱠᱚᱣᱟ, ᱦᱤᱱᱫᱩ ᱵᱟᱫ ᱠᱟᱛᱮᱫ, ᱯᱟᱞᱮᱱ ᱥᱟᱱᱟᱢ ᱠᱚ ᱞᱟᱜᱟᱫ ᱜᱮ ᱮᱠᱤ ᱨᱚᱠᱚᱢᱟᱜ ᱵᱟᱯᱞᱟ ᱨᱮᱱᱟᱜ ᱟᱹᱨᱤ ᱟᱠᱚ ᱠᱚ ᱞᱟᱹᱜᱩᱭᱟ᱾ ᱡᱟᱦᱟᱸ ᱞᱮᱠᱟ ᱢᱤᱫᱴᱟᱝ ᱠᱟᱛᱷᱟᱧ ᱞᱟᱹᱭᱟᱢᱟ, ᱡᱮ ᱟᱵᱚᱣᱟᱜ ᱵᱟᱯᱞᱟ ᱟᱵᱚ ᱵᱟᱵᱚᱱ ᱨᱮᱡᱤᱥᱴᱨᱤᱭᱮᱫᱟ, ᱚᱱᱟ ᱢᱟᱲᱟᱝ ᱨᱮᱡᱤᱥᱴᱨᱤ ᱦᱩᱭᱩᱜᱼᱟ, ᱢᱟᱱᱮ ᱟᱢ ᱠᱳᱨᱴ ᱨᱮ ᱪᱟᱞᱟᱜ, ᱱᱳᱴᱤᱯᱷᱤᱠᱮᱥᱚᱱ ᱮᱢ ᱦᱩᱭᱩᱜ ᱛᱟᱢᱟ, ᱚᱱᱟ ᱚᱱᱩᱥᱟᱨ ᱛᱮ ᱢᱤᱫᱴᱟᱝ ᱟᱭᱤᱱᱡᱤᱵᱤ ᱟᱛᱮᱫ ᱟᱢᱟᱜ ᱵᱟᱯᱞᱟ ᱫᱚ ᱯᱩᱭᱞᱩ ᱨᱮᱜᱮ ᱦᱩᱭᱩᱜᱼᱟ᱾ ᱯᱩᱭᱞᱩ ᱦᱩᱭᱩᱜᱼᱟ᱾ ᱛᱟᱨᱯᱚᱨᱮ ᱛᱚ, ᱛᱟᱨᱯᱚᱨᱮ ᱟᱢᱟᱜ ᱥᱟᱢᱟᱡᱤᱠ ᱵᱟᱯᱞᱟ ᱢᱤᱫᱴᱟᱝ ᱦᱩᱭᱩᱜᱼᱟ᱾ ᱮᱠᱷᱚᱱ ᱱᱚᱣᱟ ᱥᱟᱢᱟᱡᱤᱠ ᱵᱟᱯᱞᱟ ᱨᱤᱛᱤ ᱱᱤᱛᱤ ᱨᱮ ᱯᱟᱞᱮᱱ ᱱᱟᱦᱟᱜ ᱤᱭᱩᱱᱤᱯᱷᱚᱨᱢ ᱥᱤᱵᱤᱞ ᱠᱳᱰ ᱨᱮ ᱯᱟᱞᱮᱱ ᱢᱤᱫᱴᱟᱝ ᱚᱱᱟ ᱠᱳᱰ ᱜᱮ ᱚᱞ ᱛᱟᱦᱮᱱᱟ ᱡᱮ ᱟᱢ ᱫᱚ ᱱᱚᱣᱟ ᱠᱚ, ᱱᱚᱣᱟ ᱠᱚᱢ ᱠᱚᱨᱟᱣ ᱫᱟᱲᱮᱭᱟᱜᱼᱟ, ᱱᱚᱣᱟ, ᱱᱚᱣᱟ ᱫᱚ ᱵᱟᱢ ᱠᱚᱨᱟᱣ ᱫᱟᱲᱮᱭᱟᱜᱼᱟ, ᱵᱟᱝᱠᱷᱟᱱ ᱫᱚ ᱟᱢᱟᱜ ᱵᱟᱯᱞᱟ ᱫᱚ ᱵᱟᱭ ᱢᱟᱱᱟᱜ ᱠᱟᱱᱟ᱾ ᱛᱮᱦᱮᱧ ᱚᱠᱟ ᱨᱮᱱᱟᱜ ᱟᱹᱭᱤᱱ ᱟᱫᱷᱟᱨ ᱛᱮ ᱟᱵᱚᱣᱟᱜ ᱵᱟᱯᱞᱟ ᱛᱮᱦᱮᱧ ᱨᱮᱡᱤᱥᱴᱨᱤᱜᱼᱟ ᱟᱵᱚ ᱥᱟᱱᱛᱟᱲ ᱠᱚᱣᱟᱜ, ᱱᱚᱣᱟ ᱠᱤᱱᱛᱩ ᱛᱮᱦᱮᱧ ᱥᱚᱝᱵᱤᱫᱷᱟᱱ ᱨᱮ ᱵᱟᱹᱪᱩᱜ ᱟᱹᱱᱤᱡ᱾ ᱟᱪᱪᱷᱟ᱾ ᱯᱟᱞᱮᱱ Special Magistrate Act, Special Marriage Act, ᱮᱢᱟᱱ ᱮᱠᱴ, ᱡᱟᱦᱟᱸ ᱠᱚᱫᱚ ᱚᱱᱟᱨᱮ ᱟᱢᱟᱜ ᱫᱷᱚᱨᱚᱢ ᱪᱮᱫ ᱠᱟᱱ ᱛᱟᱢᱟ ᱵᱟᱝ ᱠᱟᱱᱟ, ᱟᱭᱢᱟ ᱠᱤᱪᱷᱩ ᱜᱮ ᱚᱞ ᱦᱩᱭᱩᱜᱼᱟ᱾ ᱛᱮᱦᱮᱧ ᱚᱱᱟ ᱨᱮᱱᱟᱜ ᱡᱟᱦᱟᱸ ᱟᱹᱱ ᱟᱹᱨᱤ ᱠᱟᱱᱟ, ᱢᱟᱱᱮ ᱢᱤᱫᱴᱟᱝ ᱡᱤᱱᱤᱥ ᱜᱚᱦᱚᱲ ᱠᱟᱛᱮ ᱜᱮ ᱛᱮᱦᱮᱧ 10ᱴᱤ ᱡᱤᱱᱤᱥ ᱜᱚᱦᱚᱲ ᱛᱮ ᱥᱮᱴᱮᱨᱚᱜᱼᱟ᱾ ᱯᱷᱚᱞᱮ ᱚᱠᱟ ᱡᱟᱭᱜᱟ ᱨᱮ ᱟᱵᱚᱣᱟᱜ ᱵᱟᱯᱞᱟ ᱛᱟᱦᱮᱱᱟ, ᱚᱱᱟ ᱫᱚ ᱵᱟᱯᱞᱟ ᱢᱮᱱᱛᱮ ᱢᱟᱱᱟᱣᱟ, ᱱᱚᱝᱠᱟᱱᱟᱜ ᱠᱤᱱᱛᱩ ᱤᱭᱩᱱᱤᱯᱷᱚᱨᱢ ᱥᱤᱵᱤᱞ ᱠᱳᱰ ᱨᱮ ᱱᱤᱛ ᱫᱷᱟᱹᱵᱤᱡ ᱛᱮ ᱞᱟᱹᱭ ᱵᱟᱹᱪᱩᱜ ᱟᱹᱱᱤᱡ᱾ ᱤᱱᱟᱹ ᱵᱟᱫ ᱠᱟᱛᱮ ᱡᱟᱦᱟᱸᱧ ᱞᱟᱹᱭᱟᱢᱟ ᱡᱮ ᱵᱟᱯᱞᱟ ᱦᱩᱭ ᱛᱟᱭᱱᱚᱢ ᱡᱟᱦᱟᱸ ᱰᱤᱵᱷᱳᱨᱥ ᱦᱩᱭᱩᱜᱼᱟ, ᱚᱱᱟ ᱨᱮᱫᱚ ᱠᱳᱨᱴ ᱨᱮᱜᱮ ᱪᱟᱞᱟᱣ ᱦᱩᱭᱩᱜᱼᱟ᱾ ᱡᱟᱦᱟᱸ ᱫᱚ ᱰᱤᱵᱷᱳᱨᱥ ᱦᱩᱭᱩᱜᱼᱟ, ᱜᱟᱞᱢᱟᱨᱟᱣ ᱦᱩᱭᱩᱜᱼᱟ ᱠᱳᱨᱴ ᱨᱮ, ᱪᱮᱫ ᱞᱮᱠᱟ ᱱᱮᱛᱟᱨ ᱵᱤᱵᱟᱦ ᱵᱤᱪᱪᱷᱮᱫ ᱨᱮᱭᱟᱜ ᱡᱟᱦᱟᱸ ᱢᱟᱢᱞᱟ ᱦᱩᱭᱩᱜ ᱠᱟᱱᱟ, ᱪᱷᱟᱯᱟᱪᱷᱟᱹᱲᱤ ᱨᱮᱭᱟᱜ, ᱡᱮ ᱵᱟᱨᱭᱟ ᱜᱟᱱ ᱢᱟᱹᱡᱷᱤ ᱥᱮ ᱯᱮᱭᱟ ᱟᱹᱛᱩ ᱨᱮᱱ, ᱯᱩᱱ ᱟᱹᱛᱩ ᱨᱮᱱ ᱢᱟᱹᱡᱷᱤ ᱵᱟᱵᱟ ᱠᱚ ᱡᱟᱣᱨᱟᱭᱮᱱᱟ, ᱢᱤᱫᱴᱟᱝ ᱵᱟᱯᱞᱟ ᱵᱷᱟᱸᱜᱚᱲ ᱥᱮ ᱢᱤᱫᱴᱟᱝ ᱵᱟᱯᱞᱟ ᱪᱷᱟᱯᱟᱪᱷᱟᱹᱲᱤ ᱨᱮᱭᱟᱜ ᱡᱟᱦᱟᱸ ᱜᱟᱞᱢᱟᱨᱟᱣ ᱦᱩᱭᱩᱜ ᱛᱟᱦᱮᱱᱟ, ᱚᱱᱟ ᱠᱚᱨᱮ ᱟᱫᱚ ᱚᱱᱟ ᱵᱷᱩᱢᱤᱠᱟ ᱟᱵᱚᱣᱟᱜ ᱵᱟᱭ ᱛᱟᱦᱮᱱᱟ᱾ ᱚᱱᱟ ᱫᱚ ᱮᱠᱫᱚᱢ ᱴᱳᱴᱟᱞᱤ ᱠᱳᱨᱴ ᱨᱮ ᱩᱠᱤᱞ ᱛᱟᱞᱟ ᱛᱮᱜᱮ ᱚᱱᱟ ᱫᱚ ᱦᱩᱭᱩᱜᱼᱟ᱾ ᱛᱮᱦᱮᱧ ᱡᱟᱦᱟᱸ ᱠᱟᱹᱢᱤ ᱦᱚᱨᱟ ᱢᱤᱫ ᱫᱤᱱ ᱛᱮ, ᱵᱟᱨ ᱫᱤᱱ ᱛᱮ, ᱠᱤᱝᱵᱟ ᱢᱤᱫ ᱥᱚᱯᱛᱟᱦᱚ ᱛᱮ ᱦᱩᱭᱩᱜ ᱠᱟᱱ ᱛᱟᱦᱮᱱᱟ, ᱛᱮᱦᱮᱧ ᱢᱤᱫ ᱥᱮᱨᱢᱟ, ᱵᱟᱨ ᱥᱮᱨᱢᱟ, ᱚᱱᱟ ᱦᱚᱸ ᱟᱨᱦᱚᱸ ᱦᱩᱭ ᱦᱚᱸ ᱵᱟᱹᱲᱛᱤ ᱫᱟᱲᱮᱭᱟᱜᱼᱟ᱾ ᱦᱮᱸ᱾ ᱢᱟᱱᱮ ᱱᱤᱛᱚᱜ ᱡᱟᱦᱟᱸ ᱟᱵᱚ, ᱢᱟᱱᱮ ᱥᱟᱠᱟᱢ ᱵᱚᱱ ᱚᱲᱮᱡ ᱮᱫᱟ, ᱦᱮᱸ, ᱢᱟᱱᱮ, ᱦᱮᱸ, ᱪᱷᱟᱯᱟᱰᱟᱣ ᱨᱮᱱᱟᱜ ᱡᱟᱦᱟᱸ ᱠᱟᱹᱢᱤ, ᱦᱮᱸ, ᱵᱟᱨᱭᱟ ᱢᱟᱹᱡᱷᱤ ᱫᱩᱲᱩᱵ ᱠᱟᱛᱮ ᱵᱚᱱ ᱠᱚᱨᱟᱣ ᱮᱫᱟ᱾ ᱚᱱᱟ ᱠᱚᱫᱚ ᱟᱵᱚᱣᱟᱜ ᱵᱟᱭ ᱞᱟᱹᱜᱩᱜᱼᱟ᱾ ᱟᱫᱚ ᱚᱱᱟ ᱢᱟᱱᱮ ᱟᱵᱚ ᱫᱚ ᱚᱱᱟ ᱥᱟᱠᱟᱢ ᱚᱲᱮᱡ ᱛᱮᱫᱚ ᱚᱱᱟ ᱫᱚ ᱵᱟᱯᱞᱟ ᱫᱚ ᱵᱟᱢ ᱵᱷᱟᱸᱜᱚᱲ᱾ ᱡᱚᱠᱷᱚᱱ ᱟᱢᱟᱜ ᱵᱟᱯᱞᱟ ᱨᱮᱡᱤᱥᱴᱨᱤᱜ ᱠᱟᱱ ᱛᱟᱢᱟ, ᱚᱱᱟ ᱵᱟᱯᱞᱟ ᱚᱱᱠᱟ ᱜᱮ ᱟᱹᱭᱤᱱ ᱟᱹᱨᱤ ᱛᱟᱞᱟ ᱛᱮᱜᱮ ᱪᱟᱞᱟᱜᱼᱟ, ᱢᱟᱱᱮ ᱠᱳᱨᱴ ᱨᱮ ᱪᱟᱞᱟᱜᱼᱟ᱾ ᱯᱷᱚᱞᱮ ᱟᱵᱚ ᱠᱚᱣᱟᱜ, ᱥᱟᱱᱛᱟᱲ ᱠᱚᱫᱚ ᱵᱟᱝᱟ, ᱟᱵᱚ ᱟᱹᱫᱤᱵᱟᱹᱥᱤ ᱠᱚᱣᱟᱜ ᱡᱟᱦᱟᱸ ᱯᱟᱨᱚᱢᱯᱚᱨᱤᱠ ᱡᱟᱦᱟᱸ ᱟᱹᱭᱤᱱ ᱠᱟᱱ ᱛᱟᱵᱚᱱᱟ, ᱡᱟᱦᱟᱸ ᱟᱵᱚ ᱯᱚᱯᱚᱝᱲᱟ, ᱢᱟᱱᱮ ᱯᱟᱹᱦᱤᱞ ᱠᱷᱚᱱ ᱦᱮᱡ ᱟᱠᱟᱱᱟ, ᱦᱟᱯᱲᱟᱢ ᱠᱷᱚᱱ ᱦᱟᱯᱲᱟᱢ ᱵᱤᱫᱟᱹᱞ ᱦᱮᱡ ᱥᱮᱴᱮᱨ ᱟᱠᱟᱱᱟ, ᱢᱟᱹᱡᱷᱤ ᱟᱹᱨᱤ ᱠᱟᱱᱟ, ᱚᱱᱟ ᱫᱚ ᱚᱱᱟᱨᱮ ᱵᱟᱭ ᱞᱟᱹᱜᱩᱜ ᱛᱟᱵᱚᱱᱟ᱾ ᱱᱚᱰᱮ ᱛᱟᱨ ᱢᱟᱱᱮ ᱟᱵᱚᱣᱟᱜ ᱡᱟᱦᱟᱸ ᱱᱚᱜᱼᱚᱭ ᱟᱵᱚ ᱞᱮᱠᱟᱛᱮ ᱡᱟᱦᱟᱸ ᱵᱟᱯᱞᱟ, ᱵᱤᱦᱟᱹ ᱵᱟᱯᱞᱟᱜ ᱠᱟᱱ ᱛᱟᱦᱮᱸᱜᱼᱟ, ᱱᱚᱜᱼᱚ ᱱᱟ ᱠᱚᱫᱚ, ᱢᱟᱱᱮ ᱡᱚᱠᱷᱚᱱ ᱜᱮ ᱱᱟᱜ ᱨᱮᱡᱤᱥᱴᱨᱮᱰ ᱠᱟᱛᱮ ᱵᱟᱯᱞᱟᱜ ᱠᱟᱱᱟ ᱵᱚᱱ, ᱚᱱᱟ ᱟᱹᱭᱤᱱ ᱨᱮ ᱟᱣᱛᱟ ᱨᱮᱵᱚᱱ ᱯᱟᱲᱟᱜ ᱠᱟᱱᱟ, ᱚᱱᱟ ᱠᱚᱫᱚ ᱱᱟᱜ ᱵᱟᱭ ᱞᱟᱹᱜᱩᱜ ᱠᱟᱱᱟ᱾ ᱟᱨ ᱱᱚᱰᱮ ᱫᱚ ᱱᱟᱜ ᱛᱚ ᱥᱟᱱᱛᱟᱲ ᱛᱟᱦᱞᱮ ᱛᱚ ᱥᱮ ᱟᱹᱫᱤᱵᱟᱹᱥᱤ ᱟᱠᱚᱣᱟᱜ ᱟᱹᱱ ᱟᱹᱨᱤ, ᱚᱱᱟ ᱫᱚ ᱱᱟᱜ ᱵᱟᱠᱚ ᱵᱟᱧᱪᱟᱣ ᱫᱟᱲᱮᱭᱟᱜ ᱠᱟᱱᱟ᱾ ᱵᱟᱧᱪᱟᱣ ᱨᱮᱭᱟᱜ ᱩᱯᱟᱹᱭ ᱫᱚ ᱪᱤᱠᱟᱹᱛᱮ ᱛᱟᱦᱮᱱᱟ? ᱟᱪᱪᱷᱟ, ᱱᱤᱛᱚᱜ ᱞᱮᱠᱟᱛᱮ ᱛᱤᱱᱟᱹᱜ ᱦᱟᱹᱵᱤᱡ ᱠᱷᱚᱵᱚᱨ, ᱥᱚᱨᱠᱟᱨᱤ ᱞᱮᱠᱟᱛᱮ ᱛᱤᱱᱟᱹᱜ ᱠᱷᱚᱵᱚᱨ ᱥᱮ ᱱᱚᱣᱟ ᱥᱤᱵᱤᱞ ᱠᱳᱰ ᱤᱫᱤ ᱠᱟᱛᱮᱫ ᱪᱮᱫ ᱞᱮᱠᱟ ᱱᱚᱰᱮ ᱵᱷᱟᱨᱚᱛ ᱥᱚᱨᱠᱟᱨ ᱢᱟᱱᱮ ᱛᱤᱱᱟᱹᱜ ᱜᱟᱱ ᱟᱡ ᱮ ᱱᱚᱣᱟ ᱨᱮᱱᱟᱜ ᱵᱷᱤᱛᱤᱨ ᱠᱟᱛᱷᱟ ᱯᱟᱥᱱᱟᱣ ᱠᱟᱫᱟᱭ, ᱚᱱᱟ ᱛᱤᱱᱟᱹᱜ ᱵᱟᱰᱟᱭ ᱧᱟᱢᱚᱜ ᱠᱟᱱᱟ? ᱱᱚᱣᱟ ᱮᱠᱪᱩᱭᱮᱞᱤ 2018 ᱠᱷᱚᱱ 2019 ᱥᱟᱞ ᱵᱷᱤᱛᱤᱨ ᱨᱮᱜᱮ ᱥᱚᱝᱥᱚᱫ ᱨᱮ ᱦᱮᱡ ᱨᱮᱭᱟᱜ ᱠᱟᱛᱷᱟ ᱛᱟᱦᱮᱸ ᱞᱮᱱᱟ᱾ ᱟᱪᱪᱷᱟ᱾ ᱱᱤᱭᱟᱹ ᱫᱷᱟᱣ 2023 ᱥᱟᱞ ᱨᱮᱦᱚᱸ ᱱᱚᱣᱟ ᱨᱟᱡᱽᱡᱚ ᱥᱚᱵᱷᱟ ᱨᱮ ᱜᱟᱞᱚᱪ ᱨᱮᱭᱟᱜ ᱡᱟᱭᱜᱟ ᱨᱮ ᱛᱟᱦᱮᱸ ᱞᱮᱱᱟ᱾ ᱢᱮᱱᱠᱷᱟᱱ ᱚᱠᱟ ᱡᱚᱠᱷᱚᱡ ᱦᱚᱸ ᱥᱚᱝᱥᱚᱫ ᱨᱮᱫᱚ ᱵᱟᱠᱚ ᱯᱮᱥ ᱟᱠᱟᱫᱟ᱾ ᱟᱪᱪᱷᱟ᱾ ᱡᱟᱦᱟᱸ ᱟᱯᱚᱛᱛᱤ ᱵᱟᱦᱨᱮ ᱯᱟᱦᱴᱟ ᱠᱷᱚᱱ ᱟᱹᱰᱤᱜᱟᱱ NGO, ᱵᱤᱵᱷᱤᱱᱱᱚ ᱯᱚᱞᱤᱴᱤᱠᱮᱞ ᱯᱟᱨᱴᱤ ᱮᱢᱟᱱ ᱠᱚ ᱡᱚᱠᱷᱚᱱ ᱱᱚᱣᱟ ᱨᱮ ᱟᱠᱚᱣᱟᱜ ᱢᱟᱱᱮ ᱟᱹᱲᱤᱥ ᱠᱚ ᱥᱚᱫᱚᱨ ᱠᱮᱫᱟ, ᱮᱱᱠᱷᱟᱱ ᱢᱤᱫᱴᱟᱝ ᱥᱚᱝᱥᱚᱫᱤᱭᱚ ᱠᱚᱢᱤᱴᱤ ᱛᱮᱭᱟᱨ ᱮᱱᱟ᱾ ᱩᱱᱠᱩ ᱥᱚᱝᱥᱚᱫᱤᱭᱚ ᱠᱚᱢᱤᱴᱤ ᱦᱟᱞᱮ ᱜᱮ ᱢᱤᱫᱴᱟᱝ ᱨᱤᱯᱳᱨᱴ ᱠᱚ ᱠᱳᱞ ᱟᱠᱟᱫᱟ, ᱵᱟᱝᱢᱟ ᱡᱟᱦᱟᱸ ᱟᱹᱱ ᱟᱹᱨᱤ ᱢᱮᱱᱟᱜᱼᱟ ᱤᱭᱩᱱᱤᱯᱷᱚᱨᱢ ᱥᱤᱵᱤᱞ ᱠᱳᱰ ᱨᱮ, ᱚᱱᱟ ᱫᱚ ᱯᱟᱞᱴᱟᱣ ᱨᱮᱭᱟᱜ ᱞᱟᱹᱠᱛᱤ ᱵᱟᱝ ᱠᱟᱱᱟ᱾ ᱟᱪᱪᱷᱟ᱾ ᱡᱟᱦᱟᱸ ᱛᱤᱱᱟᱹᱜ ᱦᱚᱲ ᱠᱚ ᱟᱯᱚᱛᱛᱤ ᱦᱚᱪᱚᱱᱟ, ᱱᱚᱣᱟ ᱫᱚ ᱡᱟᱜᱮ ᱢᱮᱱᱟᱜᱼᱟ, ᱡᱚᱛᱷᱟᱛ ᱜᱮ ᱢᱮᱱᱟᱜᱼᱟ᱾ ᱟᱪᱪᱷᱟ᱾ ᱡᱟᱦᱟᱸ ᱠᱟᱨᱚᱱ ᱛᱮᱜᱮ ᱱᱟᱦᱟᱜ ᱱᱤᱭᱟᱹ ᱫᱷᱟᱣ 2023 ᱨᱮᱱᱟᱜ, ᱱᱤᱭᱟᱹ ᱫᱷᱟᱣ ᱨᱮᱭᱟᱜ ᱡᱟᱦᱟᱸ ᱡᱟᱹᱯᱩᱫ ᱨᱮᱭᱟᱜ ᱡᱟᱦᱟᱸ ᱥᱮᱥᱟᱱ ᱨᱮ ᱦᱩᱭᱩᱜ, ᱚᱫᱷᱤᱵᱮᱥᱚᱱ ᱵᱟᱹᱭᱥᱟᱹᱜᱼᱟ, ᱩᱱ ᱡᱚᱠᱷᱚᱡ ᱱᱚᱣᱟ ᱵᱤᱞ ᱜᱟᱞᱚᱪᱚᱜ ᱞᱟᱜᱟᱫᱚᱜ ᱠᱟᱱᱟ᱾ ᱢᱟᱱᱮ ᱥᱚᱝᱥᱚᱫ ᱨᱮ ᱨᱟᱠᱟᱵ ᱟᱨ ᱥᱚᱝᱥᱚᱫ ᱨᱮ ᱨᱟᱠᱟᱵᱚᱜ ᱞᱟᱜᱟᱫᱚᱜ ᱠᱟᱱᱟ᱾ ᱢᱮᱱᱠᱷᱟᱱ ᱡᱩᱫᱤ ᱨᱟᱠᱟᱵᱚᱜᱼᱟ, ᱛᱟᱦᱚᱞᱮ ᱠᱷᱟᱱ ᱱᱚᱜᱼᱚ ᱱᱟ ᱠᱚ ᱟᱵᱚᱣᱟᱜ ᱪᱟᱵᱟ ᱨᱮᱱᱟᱜ ᱢᱤᱫᱴᱟᱝ ᱥᱚᱢᱵᱷᱚᱵᱚᱱᱟ ᱢᱮᱱᱟᱜᱼᱟ᱾ ᱦᱮᱸ, ᱮᱠᱟᱞ ᱛᱮᱜᱮ᱾ ᱪᱮᱫᱟᱜ ᱥᱮ ᱱᱚᱣᱟ ᱫᱚᱠᱚ, ᱱᱚᱣᱟ ᱟᱸᱡᱚᱢ ᱠᱟᱛᱮᱫ ᱜᱮ ᱟᱭᱢᱟ ᱡᱟᱭᱜᱟ ᱨᱮᱱ ᱟᱹᱫᱤᱵᱟᱹᱥᱤ ᱠᱚᱦᱚᱸ ᱠᱚ ᱵᱤᱨᱳᱫ ᱮᱫᱟ᱾ ᱱᱚᱰᱮ ᱥᱩᱫᱷᱩ ᱟᱵᱚ ᱟᱹᱫᱤᱵᱟᱹᱥᱤ ᱵᱚᱱ ᱵᱤᱨᱳᱫ ᱮᱫᱟ ᱫᱚ ᱵᱟᱝ ᱠᱟᱱᱟ᱾ ᱟᱪᱪᱷᱟ᱾ ᱥᱤᱠᱷ ᱥᱚᱢᱟᱡᱽ, ᱠᱷᱨᱤᱥᱴᱟᱱ ᱥᱚᱢᱟᱡᱽ, ᱢᱩᱥᱞᱤᱢ ᱥᱚᱢᱟᱡᱽ᱾ ᱢᱩᱥᱞᱤᱢ ᱥᱚᱢᱟᱡᱽ ᱨᱮᱭᱟᱜ ᱱᱚᱣᱟ ᱠᱮᱥ, ᱢᱤᱫᱴᱟᱝ ᱥᱟᱦᱚ ᱵᱟᱱᱚ ᱢᱤᱫᱴᱟᱝ ᱡᱟᱦᱟᱸᱭ ᱛᱤᱨᱞᱟᱹ, ᱩᱱᱤ ᱟᱡᱟᱜ ᱰᱤᱵᱷᱳᱨᱥ ᱡᱚᱠᱷᱚᱱ, ᱩᱱᱠᱩ ᱢᱟ ᱛᱟᱞᱟᱠ ᱞᱟᱹᱭ ᱞᱟᱹᱜᱤᱫ ᱯᱮᱭᱟ ᱛᱟᱞᱟᱠᱮᱢ ᱞᱟᱹᱭ ᱞᱮᱠᱷᱟᱱ ᱜᱮ ᱟᱢᱟᱜ ᱵᱟᱯᱞᱟ ᱢᱟᱱᱮ ᱩᱛᱟᱹᱨ ᱮᱱᱟ, ᱵᱷᱟᱸᱜᱚᱲᱮᱱ ᱛᱟᱢᱟ᱾ ᱟᱫᱚ ᱩᱱᱤ ᱡᱚᱠᱷᱚᱱ ᱟᱡ ᱦᱟᱡᱵᱮᱱᱰ, ᱟᱡ ᱡᱟᱶᱟᱭ ᱟᱡ ᱚᱱᱠᱟᱭ ᱛᱟᱞᱟᱠ ᱮ ᱮᱢᱟᱫᱮᱭᱟ, ᱵᱟᱝ ᱵᱟᱛᱟᱣ ᱠᱟᱛᱮ ᱟᱡ ᱠᱳᱨᱴ ᱨᱮ ᱠᱮᱥ ᱞᱮᱫᱟᱭ᱾ ᱛᱚ ᱚᱱᱟ ᱠᱳᱨᱴ ᱨᱮ ᱠᱮᱥ ᱛᱟᱭᱱᱚᱢ, ᱠᱳᱨᱴ ᱨᱮ ᱡᱚᱠᱷᱚᱱᱮ ᱠᱮᱥ ᱠᱮᱫᱟ, ᱠᱮᱥ ᱛᱟᱭᱱᱚᱢ ᱡᱟᱦᱟᱸ ᱢᱟᱢᱞᱟ ᱨᱟᱠᱟᱵ ᱮᱱᱟ, ᱚᱱᱟ ᱢᱟᱢᱞᱟ ᱨᱮᱜᱮ ᱞᱟᱥᱴᱮ ᱠᱚ ᱢᱚᱱᱮ ᱠᱮᱫᱟ ᱡᱮ ᱱᱚᱣᱟ ᱛᱟᱞᱟᱠ ᱨᱮᱭᱟᱜ ᱡᱟᱦᱟᱸ, ᱡᱮ ᱵᱟᱯᱞᱟ ᱵᱷᱟᱸᱜᱚᱲ ᱨᱮᱭᱟᱜ ᱡᱟᱦᱟᱸ ᱟᱹᱭᱤᱱ ᱠᱟᱱ ᱛᱟᱠᱚᱣᱟ ᱢᱩᱥᱞᱤᱢ ᱨᱮᱭᱟᱜ ᱥᱚᱢᱟᱡᱽ ᱚᱱᱩᱥᱟᱨ ᱛᱮ, ᱟᱹᱨᱤ ᱞᱮᱠᱟᱛᱮ, ᱚᱱᱟ ᱫᱚ ᱚᱵᱳᱭᱫᱷᱚ ᱜᱮᱭᱟ᱾ ᱮᱵᱚᱝ ᱡᱟᱦᱟᱸ ᱵᱷᱟᱨᱚᱛ ᱨᱮᱱᱟᱜ ᱡᱟᱦᱟᱸ ᱥᱚᱝᱵᱤᱫᱷᱟᱱ ᱟᱹᱨᱤ ᱢᱮᱱᱟᱜᱼᱟ, ᱟᱢ ᱵᱟᱯᱞᱟ ᱡᱚᱠᱷᱚᱱᱮᱢ ᱪᱷᱟᱯᱟ ᱪᱷᱟᱹᱰᱤᱜᱼᱟ, ᱚᱱᱟ ᱨᱮᱭᱟᱜ ᱠᱷᱚᱛᱤ ᱯᱩᱨᱚᱱ, ᱛᱟᱨᱯᱚᱨᱮ ᱚᱱᱟ ᱠᱷᱚᱨᱯᱚᱥ ᱡᱟᱦᱟᱸ ᱮᱢ ᱨᱮᱭᱟᱜ ᱡᱟᱦᱟᱸ ᱱᱤᱭᱚᱢ, ᱚᱱᱟ ᱟᱹᱱ ᱟᱹᱨᱤ ᱞᱮᱠᱟ ᱛᱮᱜᱮ ᱮᱢ ᱫᱚᱨᱠᱟᱨᱚᱜᱼᱟ᱾ ᱡᱮ ᱟᱵᱚ ᱡᱟᱦᱟᱸ ᱟᱹᱨᱤ ᱢᱮᱱᱟᱜ ᱛᱟᱵᱚᱱᱟ, ᱡᱟᱦᱟᱸ ᱢᱟᱹᱡᱷᱤ ᱟᱹᱨᱤ ᱢᱮᱱᱟᱜᱼᱟ, ᱚᱱᱟ ᱠᱚᱛᱮ ᱫᱚ ᱵᱟᱭ ᱞᱟᱹᱜᱩᱜᱼᱟ᱾ ᱵᱟᱭ ᱞᱟᱹᱜᱩᱜᱼᱟ᱾ ᱱᱚᱜᱼᱚ ᱱᱟ ᱡᱟᱭᱜᱟ ᱨᱮ ᱥᱮᱴᱮᱨ ᱟᱠᱟᱱᱟ᱾ ᱛᱚ ᱢᱩᱥᱞᱤᱢ ᱥᱚᱢᱟᱡᱽ ᱨᱮᱦᱚᱸ ᱱᱚᱝᱠᱟ ᱠᱚ ᱵᱚᱛᱚᱨ ᱡᱚᱝ ᱠᱟᱱᱟ᱾ ᱟᱠᱚᱣᱟᱜ ᱯᱟᱨᱥᱳᱱᱟᱞ ᱞᱚ ᱵᱳᱨᱰ ᱠᱟᱱ ᱛᱟᱠᱚᱣᱟ, ᱡᱮ ᱢᱩᱥᱞᱤᱢ ᱯᱟᱨᱥᱳᱱᱟᱞ ᱞᱚ ᱵᱳᱨᱰ, ᱩᱱᱠᱩ ᱯᱟᱦᱴᱟ ᱠᱷᱚᱱ ᱦᱚᱸ ᱫᱚᱢᱮ ᱥᱟᱸᱜᱮ ᱟᱠᱚᱣᱟᱜ ᱪᱤᱴᱷᱤ, ᱛᱟᱨᱯᱚᱨᱮ ᱟᱠᱚ ᱢᱮᱢᱳᱨᱮᱱᱰᱟᱢ ᱠᱮᱱᱫᱨᱚ ᱠᱚ ᱠᱳᱞ ᱟᱠᱟᱣᱟᱫᱮᱭᱟ᱾ ᱢᱮᱱᱠᱷᱟᱱ ᱱᱤᱛ ᱫᱷᱟᱹᱵᱤᱡ ᱛᱮ ᱢᱤᱫᱴᱟᱝ ᱠᱟᱛᱷᱟ ᱠᱮᱱᱫᱨᱚ ᱥᱚᱨᱠᱟᱨ ᱯᱟᱦᱴᱟ ᱠᱷᱚᱱ ᱵᱟᱝ ᱦᱮᱡ ᱞᱮᱱᱟ ᱡᱮ ᱟᱯᱮᱭᱟᱜ ᱱᱚᱣᱟ ᱵᱟᱭ ᱢᱩᱪᱟᱹᱫᱚᱜ ᱛᱟᱯᱮᱭᱟ ᱥᱮ ᱵᱟᱝ ᱦᱩᱭᱩᱜ ᱞᱟᱹᱜᱤᱫ᱾ ᱥᱤᱠᱷ ᱥᱚᱢᱟᱡᱽ ᱯᱟᱦᱴᱟ ᱠᱷᱚᱱ ᱦᱚᱸ ᱱᱚᱣᱟ ᱨᱟᱜᱟᱣ ᱟᱠᱟᱱ ᱛᱟᱠᱚᱣᱟ᱾ ᱟᱫᱚ ᱛᱮᱦᱮᱧ ᱱᱚᱰᱮ ᱡᱟᱦᱟᱸ ᱟᱵᱚ ᱥᱟᱱᱛᱟᱲ ᱥᱚᱢᱟᱡᱽ ᱦᱮᱱᱟᱜᱼᱟ, ᱥᱟᱱᱛᱟᱲ ᱥᱟᱶᱛᱟ ᱢᱮᱱᱟᱜᱼᱟ, ᱚᱱᱟ ᱨᱮᱫᱚ ᱛᱮᱦᱮᱧ ᱱᱚᱝᱠᱟ ᱞᱮᱠᱟᱛᱮ ᱱᱟᱦᱟᱜ ᱵᱤᱨᱳᱫᱷ ᱫᱚ ᱵᱟᱝ ᱧᱮᱞ ᱟᱠᱟᱱᱟ ᱯᱚᱪᱷᱤᱢ ᱵᱟᱝᱞᱟ ᱨᱮ, ᱢᱮᱱᱠᱷᱟᱱ ᱩᱲᱤᱥᱥᱟ ᱨᱮ ᱠᱟᱹᱴᱤᱡ ᱧᱮᱞ ᱟᱠᱟᱱᱟ ᱡᱮ ᱱᱚᱣᱟ ᱤᱫᱤ ᱠᱟᱛᱮᱫ, ᱱᱚᱣᱟ ᱥᱤᱵᱤᱞ ᱠᱳᱰ ᱤᱫᱤ ᱠᱟᱛᱮᱫ ᱢᱤᱫᱴᱟᱝ ᱨᱟᱸᱜᱟᱣᱱᱟ ᱥᱮ ᱱᱚᱣᱟ ᱢᱤᱫᱴᱟᱝ ᱵᱤᱨᱳᱫᱷ ᱠᱚ ᱥᱚᱫᱚᱨ ᱟᱠᱟᱫᱟ᱾ ᱟᱫᱚ ᱛᱟᱦᱚᱞᱮ ᱯᱚᱪᱷᱤᱢ ᱵᱟᱝᱞᱟ ᱨᱮ ᱱᱚᱣᱟ ᱵᱤᱨᱳᱫᱷ ᱨᱮᱱᱟᱜ ᱞᱟᱹᱠᱛᱤ ᱛᱤᱱᱟᱹᱜ ᱜᱩᱨᱩᱛᱛᱚᱯᱩᱨᱱᱚ ᱠᱟᱱᱟ, ᱪᱮᱫ ᱢᱚᱱᱮᱭᱮᱫᱟᱢ? ᱮᱠᱟᱞᱛᱮ ᱛᱮᱦᱮᱧ ᱟᱵᱚ ᱟᱹᱫᱤᱵᱟᱹᱥᱤ ᱵᱷᱤᱛᱤᱨ ᱨᱮ ᱡᱟᱦᱟᱸᱭ ᱢᱮᱱᱟᱜ ᱵᱚᱱᱟ, ᱟᱵᱚ ᱥᱟᱱᱛᱟᱲ ᱛᱮᱦᱮᱧ ᱟᱵᱚ ᱱᱤᱛ ᱫᱷᱟᱹᱵᱤᱡ ᱛᱮ ᱢᱟᱹᱡᱷᱤ ᱟᱹᱨᱤ ᱛᱟᱞᱟ ᱛᱮᱵᱚᱱ ᱛᱟᱲᱟᱢ ᱟᱠᱟᱫᱟ᱾ ᱛᱮᱦᱮᱧ ᱟᱢ ᱪᱟᱦᱮ ᱩᱲᱤᱥᱥᱟ ᱨᱮ ᱵᱚᱞᱚ, ᱛᱮᱦᱮᱧ ᱡᱷᱟᱲᱠᱷᱚᱸᱰ ᱨᱮ ᱵᱚᱞᱚ, ᱟᱵᱚ ᱯᱚᱪᱷᱤᱢ ᱵᱟᱝᱞᱟ ᱵᱚᱞᱚ, ᱱᱚᱛᱮ ᱟᱥᱟᱢ ᱵᱚᱞᱚ, ᱵᱤᱦᱟᱨ ᱠᱚᱨᱮ, ᱡᱟᱦᱟᱸ ᱠᱚᱨᱮ ᱜᱮ ᱢᱮᱱᱟᱜ ᱵᱚᱱᱟ, ᱟᱵᱚᱣᱟᱜ ᱢᱟᱹᱡᱷᱤ ᱟᱹᱨᱤ ᱛᱟᱞᱟ ᱛᱮᱜᱮ ᱱᱤᱛᱚᱜ ᱵᱟᱯᱞᱟ, ᱵᱤᱦᱟ, ᱪᱷᱟᱯᱟᱪᱷᱟᱹᱲᱤ, ᱛᱟᱨᱯᱚᱨᱮ ᱱᱚᱜᱼᱚᱭ ᱥᱚᱢᱯᱚᱛᱛᱤ, ᱡᱟᱦᱟᱸ ᱟᱵᱚᱣᱟᱜ ᱚᱛ ᱦᱟᱥᱟ ᱵᱟᱹᱫᱽ ᱠᱷᱮᱛ ᱦᱟᱹᱴᱤᱧ ᱨᱮᱭᱟᱜ ᱡᱟᱦᱟᱸ ᱵᱮᱯᱟᱨᱴᱟ, ᱱᱚᱣᱟ ᱠᱚ ᱦᱩᱭ ᱦᱤᱡᱩᱜ ᱠᱟᱱᱟ᱾ ᱛᱮᱦᱮᱧ ᱟᱵᱚᱣᱟᱜ ᱟᱹᱱ ᱟᱹᱨᱤ ᱞᱮᱠᱟᱛᱮ ᱢᱟᱹᱡᱷᱤ ᱵᱟᱵᱟ ᱠᱚᱣᱟᱜ ᱡᱟᱦᱟᱸ ᱠᱟᱹᱢᱤ ᱦᱚᱨᱟ ᱥᱮ ᱟᱵᱚᱣᱟᱜ ᱥᱚᱢᱟᱡᱽ ᱨᱮᱭᱟᱜ ᱢᱤᱫᱴᱟᱝ ᱚᱛ ᱵᱩᱱᱤᱭᱟᱹᱫ ᱡᱟᱦᱟᱸ ᱵᱮᱵᱚᱥᱛᱷᱟ ᱠᱟᱱ ᱛᱟᱵᱚᱱᱟ, ᱱᱚᱣᱟ ᱡᱩᱫᱤ ᱢᱩᱪᱟᱹᱫᱚᱜᱼᱟ ᱢᱤᱫᱴᱟᱝ ᱠᱷᱮᱛᱨᱚ ᱨᱮ, ᱛᱟᱦᱚᱞᱮ ᱥᱮᱠᱮᱱᱰ ᱟᱨ ᱢᱤᱫᱴᱟᱝ ᱢᱩᱪᱟᱹᱫ ᱛᱮᱫᱚ ᱥᱚᱢᱚᱭ ᱵᱟᱭ ᱞᱟᱜᱟᱜᱼᱟ᱾ ᱢᱟᱱᱮ ᱟᱯᱱᱟᱨᱟᱜ ᱡᱟᱹᱛᱤᱭᱟᱹᱨᱤ ᱩᱯᱨᱩᱢ ᱦᱚᱸ ᱱᱚᱣᱟ ᱨᱮ ᱢᱩᱪᱟᱹᱫ ᱫᱟᱲᱮᱭᱟᱜᱼᱟ, ᱢᱩᱪᱟᱹᱫ ᱨᱮᱭᱟᱜ ᱡᱟᱭᱜᱟ ᱨᱮ ᱥᱮᱴᱮᱨᱚᱜᱼᱟ᱾ ᱟᱨ ᱛᱮᱦᱮᱧ ᱟᱵᱚ ᱵᱚᱱ ᱵᱟᱲᱟᱭ ᱜᱮᱭᱟ, 2021 ᱥᱟᱞ ᱨᱮ, 2021 ᱠᱷᱚᱱ 2031 ᱨᱮᱭᱟᱜ ᱡᱟᱦᱟᱸ ᱥᱮᱱᱥᱟᱥ, 10 ᱵᱚᱪᱷᱚᱨ ᱨᱮᱭᱟᱜ ᱡᱟᱦᱟᱸ ᱥᱮᱱᱥᱟᱥ ᱦᱩᱭ ᱨᱮᱭᱟᱜ ᱠᱟᱛᱷᱟ ᱛᱟᱦᱮᱸ ᱞᱮᱱᱟ, ᱚᱱᱟᱨᱮ ᱟᱵᱚ ᱱᱤᱭᱟᱹ ᱡᱟᱦᱟᱸ ᱯᱚᱱᱚᱛ ᱠᱚᱨᱮ ᱢᱮᱱᱟᱜ ᱵᱚᱱᱟ, ᱚᱱᱟ ᱥᱟᱱᱟᱢ ᱡᱟᱭᱜᱟ ᱨᱮᱱ ᱦᱚᱲ ᱯᱟᱦᱴᱟ ᱠᱷᱚᱱ ᱜᱮ ᱢᱤᱫᱴᱟᱝ ᱫᱷᱚᱨᱚᱢ ᱠᱳᱰ ᱥᱚᱨᱠᱟᱨᱮ ᱮᱢᱚᱜ ᱢᱟ, ᱠᱮᱱᱫᱨᱚ ᱥᱚᱨᱠᱟᱨ, ᱱᱚᱣᱟ ᱞᱟᱹᱜᱤᱫ ᱫᱟᱹᱵᱤ ᱛᱮᱵᱚᱱ ᱞᱟᱹᱲᱦᱟᱹᱭᱮᱫ ᱛᱟᱦᱮᱱᱟ᱾ ᱮᱠᱷᱚᱱ ᱱᱤᱛᱚᱜ ᱡᱩᱫᱤ ᱤᱭᱩᱱᱤᱵᱷᱟᱨᱥᱟᱞ ᱥᱤᱵᱤᱞ ᱠᱳᱰ ᱜᱮ ᱞᱟᱹᱜᱩᱜᱼᱟ, ᱮᱱᱠᱷᱟᱱ ᱩᱱᱤ ᱞᱟᱹᱭᱟ, ᱫᱷᱚᱨᱚᱢ ᱨᱮᱭᱟᱜ ᱫᱚ ᱪᱮᱫ ᱫᱚᱨᱠᱟᱨ ᱛᱟᱢ? ᱢᱤᱫᱴᱟᱝ ᱟᱹᱱ ᱟᱹᱨᱤ ᱛᱟᱞᱟ ᱛᱮᱜᱮ, ᱥᱚᱝᱵᱤᱫᱷᱟᱱ ᱛᱟᱞᱟ ᱛᱮᱜᱮ ᱟᱢ ᱛᱚᱞᱚᱜ ᱠᱟᱱ ᱫᱚ, ᱟᱢᱟᱜ ᱩᱯᱨᱩᱢ ᱫᱚ ᱵᱷᱟᱨᱚᱛᱤᱭᱚ ᱠᱟᱱᱟᱢ᱾ ᱟᱢ ᱵᱷᱟᱨᱚᱛ ᱨᱮᱭᱟᱜ ᱵᱮᱵᱚᱥᱛᱷᱟ ᱨᱮ ᱢᱤᱫᱴᱟᱝ ᱜᱮ ᱟᱹᱭᱤᱱ ᱨᱮ ᱦᱮᱡ ᱫᱚᱨᱠᱟᱨ᱾ ᱱᱚᱰᱮ ᱫᱚ ᱮᱴᱟᱜ ᱡᱟᱹᱛᱤ ᱫᱷᱚᱨᱚᱢ ᱫᱚ ᱪᱮᱫᱟᱜ? ᱵᱷᱟᱨᱚᱛ ᱫᱚ ᱢᱤᱫᱴᱟᱝ ᱦᱤᱱᱫᱩᱛᱛᱚᱵᱟᱫᱤ ᱢᱤᱫᱴᱟᱝ ᱯᱟᱨᱴᱤᱭᱟᱜ ᱥᱟᱥᱚᱱ ᱨᱮ ᱦᱩᱭᱩᱜ ᱠᱟᱱᱟ᱾ ᱱᱩᱠᱩ ᱠᱚ ᱠᱷᱚᱡᱚᱜ ᱠᱟᱱᱟ ᱛᱮᱦᱮᱧ ᱥᱟᱨᱟ ᱵᱷᱟᱨᱚᱛ ᱨᱮᱜᱮ ᱢᱤᱫᱴᱟᱝ ᱫᱷᱚᱨᱚᱢ ᱨᱤᱱ ᱦᱚᱲ, ᱫᱷᱚᱨᱚᱢ ᱨᱮᱭᱟᱜ ᱨᱟᱥᱴᱨᱚ ᱞᱮᱠᱟᱛᱮ ᱛᱮᱭᱟᱨ ᱨᱮᱭᱟᱜ᱾ ᱨᱟᱥᱴᱨᱚ ᱞᱮᱠᱟᱛᱮ᱾ ᱯᱷᱚᱞᱮ ᱵᱚᱛᱚᱨ ᱫᱚ ᱟᱹᱰᱤ ᱠᱟᱱ ᱛᱟᱵᱚᱱᱟ᱾ ᱮᱠᱷᱚᱱ ᱟᱵᱚ ᱯᱟᱦᱴᱟ ᱠᱷᱚᱱ ᱦᱚᱭᱛᱳ ᱟᱭᱢᱟ ᱦᱚᱲ ᱥᱮ ᱟᱭᱢᱟ ᱜᱟᱛᱮ ᱜᱟᱶᱛᱟ ᱠᱚ ᱵᱟᱠᱚ ᱵᱟᱲᱟᱭᱟ, ᱡᱟᱦᱟᱸ ᱥᱟᱶᱛᱟ ᱟᱹᱨᱤ ᱥᱚᱝᱜᱚᱴᱷᱚᱱ ᱠᱚ ᱢᱮᱱᱟᱜ ᱛᱟᱵᱚᱱᱟ, ᱛᱮᱦᱮᱧ ᱱᱩᱠᱩ ᱥᱟᱱᱟᱢ ᱠᱚ ᱛᱮᱦᱮᱧ ᱢᱟᱲᱟᱝ ᱥᱮᱫ ᱦᱮᱡ ᱠᱟᱛᱮᱫ ᱱᱚᱣᱟ ᱨᱮᱱᱟᱜ ᱵᱤᱨᱳᱫᱷ ᱞᱟᱹᱠᱛᱤ ᱠᱟᱱᱟ᱾ ᱮᱵᱚᱝ ᱛᱚᱵᱮ ᱮᱱᱟᱝ ᱡᱟᱹᱱᱤᱡ ᱠᱷᱟᱱ, ᱡᱚᱠᱷᱚᱱ ᱩᱛᱛᱚᱨ ᱯᱩᱨᱩᱵ ᱨᱮᱱ ᱟᱹᱫᱤᱵᱟᱹᱥᱤ ᱞᱟᱜᱟᱫ ᱮ ᱞᱟᱹᱭ ᱫᱟᱲᱮᱭᱟᱜ ᱠᱟᱱᱟ ᱠᱮᱱᱫᱨᱚ ᱥᱚᱨᱠᱟᱨ, ᱮᱱᱠᱷᱟᱱ ᱟᱵᱚ ᱱᱚᱣᱟ ᱡᱟᱦᱟᱸ ᱯᱚᱱᱚᱛ ᱠᱚᱨᱮ ᱢᱮᱱᱟᱜ ᱵᱚᱱᱟ, ᱛᱟᱢᱟᱢ ᱵᱷᱟᱨᱚᱛ ᱨᱮᱭᱟᱜ ᱡᱟᱦᱟᱸ ᱡᱟᱭᱜᱟ ᱠᱚᱨᱮ ᱢᱮᱱᱟᱜ ᱵᱚᱱᱟ ᱟᱵᱚ ᱟᱹᱫᱤᱵᱟᱹᱥᱤ ᱠᱚ, ᱥᱟᱱᱛᱟᱲ ᱵᱟᱫ ᱠᱟᱛᱮᱫ ᱢᱟᱦᱞᱮ, ᱢᱩᱰᱟᱹ, ᱠᱷᱟᱲᱭᱟ, ᱠᱳᱞ, ᱵᱷᱤᱞ, ᱡᱟᱦᱟᱸ ᱛᱤᱱᱟᱹᱜ ᱜᱮ ᱢᱮᱱᱟᱜ ᱵᱚ, ᱥᱟᱱᱟᱢ ᱯᱟᱠᱟᱲ ᱠᱷᱚᱡᱟᱜ ᱜᱮ ᱡᱩᱫᱤ ᱱᱚᱣᱟ ᱨᱟᱸᱜᱟᱣᱱᱟ ᱨᱟᱠᱟᱵᱼᱟ, ᱮᱱᱠᱷᱟᱱ ᱦᱚᱭᱛᱳ ᱠᱮᱱᱫᱨᱚ ᱥᱚᱨᱠᱟᱨᱮ ᱵᱷᱟᱹᱵᱤᱛᱟ ᱮᱵᱚᱝ ᱟᱵᱚ ᱞᱟᱜᱟᱫ ᱤᱭᱩᱱᱤᱯᱷᱚᱨᱢ ᱥᱤᱵᱤᱞ ᱠᱳᱰ ᱵᱟᱝ ᱞᱟᱹᱜᱩᱜᱼᱟ, ᱱᱚᱣᱟ ᱨᱮᱭᱟᱜ ᱢᱤᱫᱴᱟᱝ ᱱᱳᱴᱤᱯᱷᱤᱠᱮᱥᱚᱱᱮ ᱮᱢ ᱫᱟᱲᱮᱭᱟᱜᱼᱟ᱾ ᱱᱚᱰᱮ ᱵᱚᱱ ᱟᱸᱡᱚᱢ ᱠᱮᱫᱟ ᱡᱮ ᱥᱤᱵᱤᱞ ᱠᱳᱰ, ᱢᱟᱱᱮ ᱤᱭᱩᱱᱤᱯᱷᱚᱨᱢ ᱥᱤᱵᱤᱞ ᱠᱳᱰ ᱪᱮᱫ ᱠᱟᱱᱟ, ᱚᱱᱟ ᱨᱮᱱᱟᱜ, ᱟᱨ ᱱᱚᱣᱟ ᱡᱩᱫᱤ ᱞᱟᱹᱜᱩᱜᱼᱟ, ᱛᱮᱦᱮᱧ ᱵᱷᱟᱨᱚᱛ ᱫᱤᱥᱚᱢ ᱨᱮ ᱡᱩᱫᱤ ᱱᱚᱣᱟᱭ ᱞᱟᱹᱜᱩᱭᱟ ᱡᱮ ᱤᱭᱩᱱᱤᱯᱷᱚᱨᱢ ᱥᱤᱵᱤᱞ ᱠᱳᱰ ᱫᱚ ᱱᱚᱣᱟ ᱠᱟᱱᱟ, ᱡᱟᱦᱟᱸ ᱫᱚ ᱢᱤᱫ ᱫᱤᱥᱚᱢ ᱢᱤᱫ ᱟᱹᱭᱤᱱ, ᱢᱮᱱᱮᱫ ᱟᱵᱚ ᱠᱚ ᱛᱟᱞᱟᱨᱮ ᱡᱟᱦᱟᱸ ᱟᱹᱱ ᱟᱹᱨᱤ ᱢᱮᱱᱟᱜᱼᱟ, ᱟᱵᱚ ᱚᱠᱟ ᱞᱮᱠᱟ ᱛᱮᱵᱚᱱ ᱥᱚᱥᱟᱥᱚᱱᱚᱜ ᱠᱟᱱᱟ, ᱚᱠᱟ ᱞᱮᱠᱟ ᱟᱵᱚ ᱵᱚᱱ ᱟᱹᱨᱤᱪᱟᱹᱞᱤᱜ ᱠᱟᱱᱟ, ᱚᱱᱟ ᱠᱚ ᱥᱟᱱᱟᱢᱟᱜ ᱜᱮ ᱟᱫᱚᱜᱼᱟ ᱥᱮ ᱟᱫ ᱦᱩᱭᱩᱜᱼᱟ᱾ ᱚᱱᱟ ᱜᱮᱵᱚᱱ ᱵᱟᱰᱟᱭ ᱠᱮᱫᱟ᱾ ᱟᱨ ᱱᱚᱰᱮ ᱟᱵᱚ ᱵᱚᱱ ᱧᱟᱢ ᱞᱮᱫᱮᱭᱟ ᱰᱚᱠᱴᱚᱨ ᱥᱤᱵ ᱥᱚᱝᱠᱚᱨ ᱥᱚᱨᱮᱱ᱾ ᱢᱟ ᱮᱱᱠᱷᱟᱱ ᱜᱚᱢᱠᱮ, ᱟᱞᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱟᱭᱢᱟ ᱥᱟᱨᱦᱟᱣ᱾ ᱟᱯᱮ ᱥᱟᱱᱟᱢ ᱠᱚᱜᱮ ᱥᱟᱨᱦᱟᱣ, ᱡᱚᱦᱟᱨ᱾ ᱦᱮᱸ, ᱡᱚᱦᱟᱨ ᱜᱮ ᱢᱟ᱾